ᱯᱮᱲᱟ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱡᱟᱦᱟᱸ ᱠᱷᱩᱱᱴᱟᱹ ᱵᱞᱚᱠ᱾ ᱠᱟᱛᱷᱟ ᱨᱮᱠᱚ ᱢᱮᱱᱟ, ᱫᱤᱥᱚᱢ ᱫᱚᱢ ᱛᱟᱝᱟ ᱪᱮ ᱛᱩᱝᱟᱢ, ᱫᱤᱥᱚᱢ ᱫᱚᱢ ᱦᱟᱞᱟᱝᱟ ᱪᱮ ᱦᱚᱵᱚᱨᱟᱢ, ᱫᱤᱥᱚᱢ ᱫᱚ ᱫᱤᱥᱚᱢ ᱞᱮ ᱞᱮᱸᱜᱮᱫ᱾ ᱚᱜᱚᱢ ᱫᱚᱨᱭᱟ ᱫᱟᱜ ᱛᱟᱞᱟᱨᱮ ᱚᱯᱮᱞ ᱞᱮᱱᱠᱤᱱ ᱡᱚᱲ ᱢᱟᱹᱱᱢᱤ᱾ ᱱᱩᱠᱤᱱ ᱡᱚᱲ ᱢᱟᱹᱱᱢᱤ ᱫᱚ ᱪᱤᱞᱤ ᱵᱚᱱ ᱧᱩᱛᱩᱢ ᱠᱤᱱᱟ? ᱩᱱ ᱡᱚᱦᱚᱜ ᱩᱱᱠᱤᱱ ᱡᱚᱲ ᱢᱟᱹᱱᱢᱤ ᱠᱤᱱ ᱧᱩᱛᱩᱢ ᱞᱮᱫ ᱠᱤᱱᱟ ᱜᱟᱝ ᱱᱟᱹᱭ ᱫᱟᱜ ᱛᱟᱞᱟᱨᱮ᱾ ᱚᱱᱟ ᱠᱷᱟᱹᱛᱤᱨ ᱠᱩᱲᱤ ᱫᱚ ᱜᱟᱝᱜᱤ ᱯᱤᱲᱦᱤ ᱞᱟᱹᱜᱤᱫ ᱠᱤᱱ ᱡᱟᱱᱟᱢ ᱞᱮᱱᱟ᱾ ᱚᱱᱟ ᱠᱷᱟᱹᱛᱤᱨ ᱵᱟᱵᱟ ᱯᱤᱞᱪᱩ ᱦᱟᱲᱟᱢ ᱩᱱ ᱡᱚᱦᱚᱜ ᱵᱟᱠᱷᱮᱲ ᱞᱮᱫᱼᱟ ᱠᱚ, ᱡᱚᱦᱟᱨ ᱜᱚᱸᱥᱟᱭ ᱥᱤᱧ ᱵᱚᱸᱜᱟ, ᱵᱩᱨᱩ ᱢᱚᱬᱮ ᱟᱹᱜᱤᱞ ᱦᱟᱯᱲᱟᱢ ᱠᱚ, ᱰᱷᱟᱹᱯᱱᱤ ᱫᱟᱜ ᱦᱚᱸ ᱱᱟᱯᱟᱭ ᱜᱮ ᱟᱨ ᱛᱤᱨᱤᱞ ᱦᱟᱯᱟ ᱦᱚᱸ ᱱᱟᱯᱟᱭ ᱜᱮ ᱵᱟᱲᱮ ᱛᱟᱦᱮᱱ ᱢᱟ ᱢᱮᱱᱛᱮ᱾ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱫᱮᱞᱟ ᱵᱚᱱ ᱚᱸᱰᱮ ᱛᱮᱦᱮᱧ ᱫᱤᱥᱚᱢ ᱡᱟᱦᱮᱨ, ᱫᱤᱥᱚᱢ ᱵᱟᱦᱟ ᱯᱟᱨᱟᱵᱽ ᱦᱩᱭᱩᱜ ᱠᱟᱱᱟ᱾ ᱚᱸᱰᱮ ᱵᱚ ᱠᱩᱞᱤ ᱠᱚᱣᱟ᱾ ᱡᱟᱦᱟᱸ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱠᱷᱩᱱᱴᱟᱹ ᱵᱞᱚᱠ ᱨᱮᱭᱟᱜ ᱫᱤᱥᱚᱢ ᱡᱟᱦᱮᱨ ᱵᱟᱦᱟ ᱯᱟᱨᱟᱵᱽ᱾ ᱫᱮᱞᱟ ᱵᱚᱱ ᱩᱱᱠᱩ ᱫᱤᱥᱚᱢ ᱯᱮᱲᱟ ᱵᱚ ᱠᱩᱞᱤ ᱠᱚᱣᱟ᱾ ᱡᱚᱦᱟᱨ᱾ ᱟᱹᱞᱤᱧᱟᱜ ᱧᱩᱛᱩᱢ ᱥᱳᱢᱵᱟᱨᱤ ᱥᱚᱨᱮᱱ᱾ ᱚᱠᱟ ᱠᱷᱚᱱ ᱯᱮ ᱦᱮᱡ ᱟᱠᱟᱱᱟ? ᱡᱟᱢᱛᱟᱲᱟ ᱠᱷᱚᱱ᱾ ᱟᱨ ᱪᱮᱫ ᱵᱟᱠᱷᱨᱟ ᱯᱮ ᱦᱮᱡ ᱟᱠᱟᱱᱟ? ᱵᱟᱦᱟ ᱮᱱᱮᱡ ᱞᱮ ᱦᱮᱡ ᱟᱠᱟᱱᱟ᱾ ᱮᱱᱮᱡ ᱜᱮᱭᱟ ᱯᱮ ᱵᱟᱦᱟ? ᱦᱚᱸ᱾ ᱛᱤᱱᱟᱹᱜ ᱥᱟᱸᱜᱮ ᱯᱮ ᱦᱮᱡ ᱟᱠᱟᱱᱟ? ᱦᱚᱸ, ᱟᱹᱰᱤ ᱥᱟᱸᱜᱮ ᱜᱮᱞᱮ ᱦᱮᱡ ᱟᱠᱟᱱᱟ᱾ ᱟᱨ ᱞᱟᱹᱭ ᱢᱮᱥᱮ ᱯᱮ, ᱵᱟᱦᱟ ᱨᱮ ᱪᱮᱫ ᱪᱮᱫ ᱠᱚ ᱵᱟᱦᱟ ᱠᱚ ᱵᱚᱸᱜᱟᱭᱟ? ᱵᱟᱦᱟ ᱨᱮᱫᱚ ᱥᱟᱨᱡᱚᱢ ᱵᱟᱦᱟ, ᱢᱟᱛᱠᱚᱢ ᱵᱟᱦᱟ, ᱮᱫᱮᱞ ᱵᱟᱦᱟ᱾ ᱱᱚᱣᱟ ᱠᱚ ᱵᱚᱸᱜᱟᱭᱟ᱾ ᱥᱮᱨᱮᱧ ᱮᱢ ᱵᱟᱲᱟᱭᱟ, ᱥᱮᱨᱮᱧ? ᱵᱟᱝ᱾ ᱥᱮᱨᱮᱧ ᱵᱟᱢ ᱵᱟᱲᱟᱭᱟ? ᱵᱟᱝ, ᱚᱱᱠᱟ ᱫᱚ ᱵᱟᱝ᱾ ᱟᱹᱞᱤᱧ ᱫᱚᱞᱤᱧ ᱦᱮᱡ ᱟᱠᱟᱱᱟ ᱟᱞᱮ ᱱᱚᱜᱼᱚ ᱱᱚᱣᱟ ᱵᱟᱸᱥᱠᱟᱹᱴᱤᱭᱟᱹ ᱨᱚᱢᱚᱡᱽ ᱵᱷᱚᱸᱡᱽ ᱨᱟᱡᱟ ᱵᱟᱥᱟ ᱠᱷᱚᱱ᱾ ᱱᱚᱰᱮ ᱪᱮᱫ ᱦᱩᱭᱩᱜ ᱠᱟᱱᱟ ᱞᱟᱹᱭ ᱵᱤᱱ? ᱱᱚᱰᱮ ᱫᱚ ᱢᱟᱱᱮ ᱵᱟᱦᱟ, ᱫᱤᱥᱚᱢ ᱡᱟᱦᱮᱨ ᱨᱮ ᱵᱟᱦᱟ ᱮᱱᱮᱡ ᱦᱩᱭᱩᱜ ᱠᱟᱱᱟ᱾ ᱱᱚᱣᱟ ᱡᱟᱭᱜᱟ ᱨᱮᱭᱟᱜ ᱧᱩᱛᱩᱢ ᱫᱚ? ᱦᱮᱸ? ᱱᱚᱣᱟ ᱡᱟᱭᱜᱟ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ, ᱱᱚᱣᱟ ᱫᱚ ᱫᱷᱟᱱᱥᱩᱲᱟᱹ᱾ ᱰᱩᱠᱨᱟᱹ᱾ ᱰᱩᱠᱨᱟᱹ ᱜᱮ, ᱰᱩᱠᱨᱟᱹ ᱫᱷᱟᱱᱥᱩᱲᱟᱹ᱾ ᱜᱚᱢᱠᱮ, ᱞᱟᱹᱭᱟᱵᱤᱱ, ᱵᱟᱦᱟ ᱵᱚᱸᱜᱟ ᱨᱮ ᱪᱮᱫ ᱪᱮᱫ ᱠᱚᱵᱚᱱ ᱵᱚᱸᱜᱟᱭᱟ? ᱵᱟᱦᱟ ᱵᱚᱸᱜᱟ ᱨᱮ ᱟᱹᱰᱤ ᱯᱨᱚᱠᱟᱨ ᱵᱚ ᱵᱚᱸᱜᱟᱭᱟ᱾ ᱥᱟᱨᱡᱚᱢ ᱵᱟᱦᱟ ᱵᱚ ᱟᱬᱜᱚᱭ ᱜᱮᱭᱟ ᱠᱷᱚᱸᱰ ᱨᱮ, ᱩᱞ ᱦᱚᱸᱵᱚ ᱟᱬᱜᱚᱭ ᱜᱮᱭᱟ᱾ ᱟᱨ ᱚᱱᱟ ᱪᱮᱛᱟᱱ ᱨᱮ, ᱚᱱᱟ ᱢᱟᱦᱟ ᱨᱮ ᱢᱟᱱᱮ ᱦᱚᱞᱚᱝ ᱜᱩᱸᱰᱟᱹ ᱛᱮ ᱠᱷᱚᱸᱰ ᱠᱟᱛᱮ ᱫᱟᱲᱮ ᱦᱚᱸ ᱟᱹᱛᱤᱧ ᱠᱟᱛᱮ ᱵᱚ ᱵᱚᱸᱜᱟ ᱠᱚᱜᱮᱭᱟ᱾ ᱟᱫᱽᱣᱟ ᱪᱟᱣᱞᱮ ᱪᱩᱨᱩᱡ ᱠᱟᱛᱮ ᱫᱟᱲᱮ ᱵᱚ ᱵᱚᱸᱜᱟ ᱠᱚᱜᱮᱭᱟ ᱟᱹᱛᱤᱧ ᱵᱟᱲᱟ ᱠᱟᱛᱮ᱾ ᱦᱳᱭ᱾ ᱵᱟᱦᱟ ᱥᱮᱨᱮᱧ, ᱵᱟᱦᱟ ᱥᱮᱨᱮᱧ ᱢᱮ᱾ ᱢᱟᱝ ᱞᱚᱜᱽᱲᱮ ᱡᱟ ᱜᱚᱸᱥᱟᱭ ᱦᱚᱭ ᱛᱮᱫᱚ ᱱᱚᱴᱟᱝ ᱮᱱᱟ ᱦᱳ᱾ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱪᱤᱛᱟᱹᱨ ᱞᱩᱢᱟᱹᱝ ᱞᱟᱜᱽᱬᱮ ᱦᱚᱭᱛᱮ ᱱᱚᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱱᱚᱴᱟᱝ ᱛᱮᱦᱚᱸ ᱱᱚᱴᱟᱝ ᱮᱱᱟ, ᱦᱚᱭᱛᱮ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱠᱟᱹᱯᱨᱟᱹ ᱨᱮᱭᱟᱜ ᱞᱩᱢᱟᱹᱝ ᱞᱟᱜᱽᱬᱮ, ᱭᱟ ᱜᱚᱸᱥᱟᱭ ᱦᱚᱭᱛᱮ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱱᱚᱴᱟᱝ ᱛᱮᱦᱚᱸ ᱱᱚᱴᱟᱝ ᱮᱱᱟ, ᱭᱟ ᱜᱚᱸᱥᱟᱭ ᱦᱚᱭᱛᱮ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱫᱟᱱᱟᱡᱤᱨᱤᱭᱟ ᱞᱩᱢᱟᱹᱝ ᱞᱟᱜᱽᱬᱮ, ᱭᱟ ᱜᱚᱸᱥᱟᱭ ᱦᱚᱭᱛᱮ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱱᱚᱴᱟᱝ ᱛᱮᱦᱚᱸ ᱱᱚᱴᱟᱝ ᱮᱱᱟ, ᱭᱟ ᱜᱚᱸᱥᱟᱭ ᱦᱚᱭᱛᱮ ᱫᱚ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱭᱟ ᱜᱚᱸᱥᱟᱭ ᱯᱩᱲᱩᱜᱤᱨᱤᱭᱟ ᱞᱩᱢᱟᱹᱝ ᱞᱟᱜᱽᱬᱮ, ᱭᱟ ᱜᱚᱸᱥᱟᱭ ᱦᱚᱭᱛᱮ ᱫᱚ ᱱᱚᱴᱟᱝ ᱮᱱᱟ ᱛᱟᱨᱟᱥᱮ ᱟᱛᱮ ᱛᱟᱣᱮ ᱨᱮ᱾ ᱵᱟᱞᱛᱟ ᱢᱩᱨᱢᱩ᱾ ᱚᱠᱟ ᱛᱮᱵᱤᱱ ᱦᱮᱡ ᱟᱠᱟᱱᱟ ᱱᱚᱰᱮ? ᱱᱚᱰᱮ ᱫᱚ ᱫᱤᱥᱚᱢ ᱡᱟᱦᱮᱨ᱾ ᱫᱤᱥᱚᱢ ᱡᱟᱦᱮᱨ᱾ ᱪᱮᱫ ᱵᱟᱠᱷᱨᱟ ᱫᱤᱥᱚᱢ ᱡᱟᱦᱮᱨ ᱫᱚᱠᱚ ᱧᱩᱛᱩᱢ ᱟᱠᱟᱫᱟ? ᱫᱤᱥᱚᱢ ᱡᱟᱦᱮᱨ ᱫᱚᱵᱚᱱ ᱧᱩᱛᱩᱢ ᱟᱠᱟᱫ ᱵᱟᱦᱟ᱾ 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 ᱜᱚᱢᱠᱮ, ᱮᱱᱮᱡ ᱜᱮᱭᱟ ᱵᱤᱱ? ᱦᱮᱸ᱾ ᱟᱪᱪᱷᱟ, ᱞᱟᱹᱭ ᱵᱤᱱ ᱥᱮ, ᱵᱟᱦᱟ ᱫᱚ ᱚᱠᱟ ᱞᱮᱠᱟ ᱵᱚ ᱥᱮᱨᱮᱧᱟ? ᱠᱟᱹᱴᱤᱡ ᱥᱮᱨᱮᱧ ᱧᱚᱜ᱾ ᱜᱚᱸᱥᱟᱭ ᱞᱩᱜᱩ ᱵᱩᱨᱩ ᱨᱮ ᱞᱩᱜᱩ ᱴᱟᱢᱟᱠ ᱞᱩᱜᱩ ᱥᱟᱰᱮ ᱠᱟᱱ, ᱪᱟᱴ ᱵᱟᱲᱤ ᱨᱮ ᱞᱩᱜᱩ ᱥᱟᱠᱣᱟ ᱨᱟᱣᱟ ᱠᱟᱱ᱾ ᱫᱮᱞᱟᱝ ᱥᱟᱨᱚ, ᱥᱟᱨᱚ ᱧᱮᱞ ᱜᱚᱭᱮᱱᱮ ᱡᱚᱝ ᱥᱟᱨᱚ᱾ ᱫᱮᱞᱟᱝ ᱥᱟᱨᱚ, ᱥᱟᱨᱚ ᱧᱮᱞ ᱜᱚ ᱥᱩᱞᱟᱝ ᱡᱚᱝ᱾ ᱧᱮᱞ ᱜᱚᱭᱮᱱᱮ ᱡᱚᱝ ᱥᱟᱨᱚ, ᱪᱮᱫ ᱜᱚ ᱧᱟᱢᱚᱜ ᱫᱚ ᱥᱟᱨᱚ᱾ ᱧᱮᱞ ᱜᱚ ᱥᱩᱞᱟᱝ ᱡᱚᱝ ᱥᱟᱨᱚ, ᱪᱮᱫ ᱜᱚ ᱧᱟᱢᱚᱜ ᱫᱚ᱾ ᱜᱚᱢᱠᱮ, ᱞᱟᱹᱭᱟᱵᱤᱱ ᱪᱮᱫ ᱪᱮᱫ ᱵᱟᱦᱟ ᱵᱚᱱ ᱵᱚᱸᱜᱟᱭᱟ? ᱚᱱᱟ ᱵᱚᱱ ᱞᱟᱹᱭᱟ ᱵᱟᱝ? ᱦᱳᱭ᱾ ᱵᱟᱦᱟ ᱵᱚᱱ ᱵᱚᱸᱜᱟᱭ ᱫᱚ ᱥᱟᱨᱡᱚᱢ ᱵᱟᱦᱟ, ᱩᱞ ᱡᱚ ᱠᱚ, ᱢᱟᱛᱠᱚᱢ ᱡᱚ ᱠᱚ, ᱚᱱᱟ ᱠᱚᱵᱚᱱ ᱵᱚᱸᱜᱟᱭᱟ᱾ ᱮᱱᱮᱡ ᱜᱮᱭᱟ ᱵᱤᱱ? ᱮᱱᱮᱡ ᱜᱮᱭᱟ ᱵᱤᱱ? ᱦᱮᱸ, ᱮᱱᱮᱡ ᱜᱮᱭᱟᱞᱤᱧ᱾ ᱩᱸᱰᱮ ᱜᱚᱨ ᱥᱟᱫᱚᱢ ᱞᱟᱹᱜᱤᱫ ᱢᱟᱯᱟᱜ ᱠᱟᱱᱟ ᱢᱤᱨᱜᱤ ᱦᱚᱸ᱾ ᱵᱟᱦᱟ ᱜᱚᱨ ᱵᱟᱸᱫᱮ ᱞᱟᱹᱜᱤᱫ ᱢᱟᱯᱟᱜ ᱠᱟᱱᱟ ᱜᱚᱭᱥᱟ ᱠᱚᱸᱭᱰᱟ, ᱠᱚᱸᱭᱰᱟ ᱨᱮ ᱥᱟᱞᱤ ᱫᱚ ᱨᱮ ᱨᱤ ᱞᱚ᱾ ᱟᱨ ᱢᱤᱫ